ᱢᱟᱲᱟᱝ ᱠᱟᱱ, ᱛᱟᱹᱠᱤᱱ ᱛᱚᱨᱟ ᱵᱟᱨ ᱦᱚᱲ ᱠᱤᱱ ᱢᱟᱲᱟᱝ ᱠᱟᱱ ᱛᱟᱞᱮᱭᱟ ᱠᱤᱱ᱾ ᱵᱷᱚᱞᱚ ᱢᱚᱱᱫᱚ ᱥᱚᱡᱷᱮ᱾ ᱚᱠᱟᱨᱮ ᱵᱷᱚᱞᱚ ᱢᱚᱱᱫᱚ ᱠᱤᱱ ᱥᱚᱡᱷᱮᱭᱮᱜᱼᱟ ᱥᱮ ᱪᱮᱫ ᱠᱤᱱ ᱥᱚᱡᱷᱮᱭᱮᱜᱼᱟ, ᱚᱱᱟ ᱫᱚ ᱟᱹᱠᱤᱱ ᱠᱤᱱ ᱵᱟᱲᱟᱭᱟ᱾ ᱡᱟᱦᱟᱸ ᱨᱮ ᱪᱟᱞᱟᱜ ᱠᱟᱱ, ᱢᱟᱛᱟᱞ ᱢᱟ ᱢᱟᱛᱟᱞ ᱞᱮᱠᱟᱱᱤᱡ, ᱪᱮᱫ ᱮᱢ ᱢᱮᱱᱟ, ᱜᱚᱜ ᱟᱠᱟᱫ ᱛᱟᱞᱮᱭᱟ ᱡᱷᱩᱞᱟᱹ᱾ ᱪᱟᱞᱟᱜ ᱠᱟᱱᱟ ᱱᱟᱹᱠᱤᱱ ᱦᱟᱸᱰᱮ ᱵᱟᱨ ᱦᱚᱲ᱾ ᱩᱱᱤ ᱢᱤᱫᱴᱮᱡ ᱪᱤᱞᱤ ᱠᱟᱱᱟᱭ ᱛᱟ, ᱥᱟᱨᱟ ᱜᱷᱟᱹᱲᱤ ᱟᱞᱮ ᱛᱟᱭᱚᱢ ᱨᱮ ᱮᱱᱟᱝ ᱠᱷᱚᱱ ᱦᱟᱱᱛᱮ ᱠᱷᱚᱱᱮ ᱯᱟᱸᱡᱟ ᱟᱹᱜᱩ ᱟᱠᱟᱫ ᱞᱮᱭᱟ᱾ ᱪᱮᱫ ᱮᱢ ᱢᱮᱛᱟᱭᱟ? ᱡᱟᱦᱟᱸ ᱛᱤᱱᱟᱹᱜ ᱜᱷᱟᱹᱲᱤᱡ ᱜᱮᱵᱚᱱ ᱪᱟᱞᱟᱣᱮᱱ, ᱪᱚᱞᱚ ᱵᱚᱱ ᱪᱟᱞᱟᱣ ᱞᱮᱱ, ᱟᱨ ᱩᱱᱟᱹᱜ ᱠᱟᱛᱷᱟ ᱵᱟᱝ᱾ 4 ᱜᱷᱚᱱᱴᱟ ᱯᱟᱞᱮ ᱠᱚ ᱪᱟᱞᱟᱜᱼᱟ᱾ 4 ᱜᱷᱚᱱᱴᱟ ᱟᱨ 5 ᱜᱷᱚᱱᱴᱟ ᱟᱵᱚ ᱱᱚᱣᱟ ᱛᱮᱵᱚᱱ ᱪᱟᱞᱟᱜ ᱢᱟ᱾ ᱱᱚᱰᱮ ᱪᱮᱫ ᱠᱚ ᱨᱚᱯᱚᱲ ᱠᱟᱱᱟ? ତମେ ସାଢ଼େ ପାଞ୍ଚ ଛାଡ଼ିବ, ଖାଇଦିଅ। ଜଗନ୍ନାଥ। ᱮ ᱵᱟᱧᱪᱟ᱾ ଭଡ଼ା 430, 450। 250 ଟଙ୍କା ଭଡ଼ା। ହଁ, କାଲି ଜଣେ 350 ଟଙ୍କା ଭଡ଼ା। ହଁ, 250। ଚାଲ, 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 ଚାଲ ଭାଇ, ଆଗେ ଖାଇବା ଚାଲ। ଆଉ ଜାଣିବ, 250 ଟଙ୍କା ଭଡ଼ା। ᱚᱱᱠᱟ ᱠᱚ ᱢᱮᱛᱟ ᱞᱮ ᱠᱟᱱᱟ, ᱦᱟᱱᱟ ᱠᱚ ᱞᱟᱹᱭᱮᱜᱼᱟ, ᱱᱟᱣᱟ ᱠᱚ ᱞᱟᱹᱭᱮᱜᱼᱟ, ᱫᱩᱱᱤᱭᱟᱹ ᱦᱚᱲ ᱠᱚ ᱦᱤᱡᱩᱜ ᱠᱟᱱᱟ, ᱫᱩᱱᱤᱭᱟᱹ ᱞᱮᱠᱟ᱾ ᱱᱩᱭ ᱢᱤᱫᱴᱟᱝ ᱮ ᱢᱮᱱᱮᱫᱼᱟ, ᱦᱟᱹᱱᱤ ᱢᱤᱫᱴᱟᱝ ᱮ ᱢᱮᱱᱮᱫᱼᱟ, ᱵᱷᱟᱹᱭ᱾ ᱡᱮ ᱵᱚᱥ ᱦᱮᱡ ᱮᱱᱟ᱾ ᱱᱚᱰᱮ ᱞᱮ ᱪᱟᱞᱟᱜᱼᱟ ᱥᱩᱞᱚᱵᱷ ᱥᱚᱣᱪᱟᱞᱚᱭ᱾ ᱚᱸᱰᱮ ᱪᱟᱞᱟᱣ ᱠᱟᱛᱮ ᱚᱠᱚᱭ ᱛᱩᱯᱩᱱ ᱠᱚ, ᱡᱷᱟᱲᱟ ᱠᱚ, ᱪᱮᱫ ᱠᱚ, ᱛᱤ ᱡᱟᱸᱜᱟ ᱟᱹᱨᱩᱵᱚᱜ ᱠᱚ, ᱤᱱᱟᱹ ᱯᱚᱨᱮ ᱡᱟᱦᱟᱸ ᱪᱮᱫ ᱞᱮ ᱪᱤᱠᱟᱹᱭᱟ, ᱪᱤᱠᱟᱹᱭᱟᱞᱮ ᱟᱫᱚ᱾